ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱫᱚᱨᱵᱟᱨ ᱨᱮᱱᱟᱜ ᱠᱟᱛᱷᱟ ᱠᱚ᱾ ᱧᱮᱞ ᱥᱟᱶ ᱫᱩᱞᱟᱹᱲ ᱛᱮ ᱟᱸᱡᱚᱢ ᱛᱟᱵᱚᱱ ᱯᱮ᱾ ᱫᱚᱨᱵᱟᱨ ᱫᱚ ᱚᱠᱟ ᱵᱚᱱ ᱢᱮᱛᱟᱜ ᱠᱟᱱᱟ? ᱡᱟᱦᱟᱸ ᱛᱤᱥ ᱡᱟᱦᱟᱱᱟᱜ ᱠᱚ ᱵᱤᱪᱟᱹᱨᱟ, ᱩᱱ ᱡᱚᱠᱷᱮᱡ ᱫᱚ ᱟᱹᱰᱤ ᱦᱚᱲ ᱠᱚ ᱫᱩᱲᱩᱵ ᱡᱟᱨᱣᱟᱜᱼᱟ, ᱠᱟᱛᱷᱟ ᱠᱚᱠᱚ ᱛᱩᱞᱟᱹ ᱯᱟᱹᱭᱞᱟᱹ, ᱟᱫᱚ ᱫᱚᱥ-ᱵᱤᱥ ᱠᱚ ᱵᱟᱪᱷᱟᱣᱟ ᱟᱨ ᱨᱟᱹᱭ ᱠᱚ ᱮᱢᱟ᱾ ᱚᱱᱠᱟᱱᱟᱜ ᱫᱩᱲᱩᱵ ᱜᱮ ᱫᱚᱨᱵᱟᱨ ᱵᱚᱱ ᱢᱮᱛᱟᱜ ᱠᱟᱱᱟ᱾ ᱟᱵᱚᱣᱟᱜ ᱥᱟᱶᱛᱟ ᱞᱮᱠᱟᱛᱮ ᱫᱚᱨᱵᱟᱨ ᱫᱚ ᱛᱤᱱᱟᱹᱜ ᱞᱮᱠᱟᱱᱟ? ᱟᱵᱚᱣᱟᱜ ᱥᱟᱶᱛᱟ ᱞᱮᱠᱟᱛᱮ ᱫᱚᱨᱵᱟᱨ ᱫᱚ ᱢᱚᱬᱮ ᱦᱟᱹᱴᱤᱧ ᱨᱮ ᱢᱮᱱᱟᱜ᱾ ᱟᱹᱛᱩ ᱫᱚᱨᱵᱟᱨ, ᱵᱟᱦᱨᱮ ᱫᱚᱨᱵᱟᱨ, ᱜᱷᱟᱴ ᱫᱚᱨᱵᱟᱨ, ᱫᱤᱥᱚᱢ ᱫᱚᱨᱵᱟᱨ, ᱞᱚᱼᱵᱤᱨ ᱫᱚᱨᱵᱟᱨ᱾ ᱟᱹᱛᱩ ᱫᱚᱨᱵᱟᱨ ᱫᱚ ᱚᱠᱟ ᱵᱚᱱ ᱢᱮᱛᱟᱜ ᱠᱟᱱᱟ? ᱡᱟᱦᱟᱸ ᱫᱚᱨᱵᱟᱨ ᱟᱹᱛᱩ ᱦᱚᱲ ᱢᱚᱛᱚ ᱛᱮᱠᱚ ᱫᱚᱨᱵᱟᱨ, ᱚᱱᱟ ᱫᱚᱨᱵᱟᱨ ᱜᱮ ᱟᱹᱛᱩ ᱫᱚᱨᱵᱟᱨ ᱵᱚᱱ ᱢᱮᱛᱟᱜ ᱠᱟᱱᱟ᱾ ᱟᱹᱛᱩ ᱫᱚᱨᱵᱟᱨ ᱫᱚ ᱟᱹᱛᱩ ᱢᱟᱹᱡᱷᱤ ᱟᱨ ᱟᱹᱛᱩ ᱦᱚᱲ ᱜᱚᱰᱮᱛ ᱜᱮᱠᱚ ᱫᱚᱨᱵᱟᱨᱟ᱾ ᱵᱟᱦᱨᱮ ᱫᱚᱨᱵᱟᱨ ᱫᱚ ᱚᱠᱟ ᱵᱚᱱ ᱢᱮᱛᱟᱜ ᱠᱟᱱᱟ? ᱟᱹᱛᱩ ᱠᱷᱚᱱ ᱵᱟᱦᱨᱮ ᱨᱮ ᱡᱟᱦᱟᱸ ᱫᱚᱨᱵᱟᱨ ᱵᱚᱱ ᱫᱚᱨᱵᱟᱨᱟ, ᱚᱱᱟ ᱜᱮ ᱵᱟᱦᱨᱮ ᱫᱚᱨᱵᱟᱨ ᱵᱚᱱ ᱢᱮᱛᱟᱜᱼᱟ᱾ ᱵᱟᱦᱨᱮ ᱫᱚᱨᱵᱟᱨ ᱫᱚ ᱯᱤᱲ ᱯᱟᱨᱜᱟᱱᱟ ᱵᱤᱪᱟᱹᱨᱟᱭ᱾ ᱵᱤᱪᱟᱹᱨᱟᱜ ᱨᱮᱫᱚ ᱠᱚ ᱟᱹᱛᱩ ᱢᱟᱹᱡᱷᱤ ᱟᱨ ᱦᱮᱡ ᱥᱮᱴᱮᱨ ᱠᱚ ᱢᱟᱱᱚᱛᱟᱱ ᱜᱚᱢᱠᱮ ᱠᱚ᱾ ᱜᱷᱟᱴ ᱫᱚᱨᱵᱟᱨ ᱫᱚ ᱚᱠᱟ ᱵᱚᱱ ᱢᱮᱛᱟᱜ ᱠᱟᱱᱟ? ᱡᱟᱦᱟᱸ ᱫᱚᱨᱵᱟᱨ ᱛᱩᱯᱩᱱᱚᱜ ᱜᱷᱟᱴ ᱨᱮᱠᱚ ᱫᱚᱨᱵᱟᱨ, ᱚᱱᱟ ᱫᱚᱨᱵᱟᱨ ᱜᱮ ᱜᱷᱟᱴ ᱫᱚᱨᱵᱟᱨ ᱵᱚᱱ ᱢᱮᱛᱟᱜ ᱠᱟᱱᱟ᱾ ᱜᱷᱟᱴ ᱫᱚᱨᱵᱟᱨ ᱫᱚ ᱜᱷᱟᱴ ᱯᱟᱨᱜᱟᱱᱟ ᱵᱤᱪᱟᱹᱨᱟᱭ᱾ ᱵᱤᱪᱟᱹᱨᱟᱜ ᱨᱮᱫᱚ ᱜᱚᱲᱚ ᱠᱚ ᱛᱟᱦᱮᱱᱟ ᱥᱩᱨ ᱥᱟᱺᱜᱤᱧ ᱨᱮᱱ ᱯᱟᱨᱜᱟᱱᱟ ᱢᱟᱹᱡᱷᱤ ᱟᱨ ᱜᱷᱟᱴ ᱨᱮ ᱦᱮᱡ ᱥᱮᱴᱮᱨ ᱢᱟᱱᱚᱛᱟᱱ ᱜᱚᱢᱠᱮ ᱠᱚ᱾ ᱫᱤᱥᱚᱢ ᱫᱚᱨᱵᱟᱨ ᱫᱚ ᱚᱠᱟ ᱵᱚᱱ ᱢᱮᱛᱟᱜ ᱠᱟᱱᱟ? ᱡᱟᱦᱟᱸ ᱫᱚᱨᱵᱟᱨ ᱫᱮᱥ ᱯᱟᱨᱜᱟᱱᱟᱭ ᱵᱤᱪᱟᱹᱨᱟ, ᱚᱱᱟ ᱫᱚᱨᱵᱟᱨ ᱫᱚ ᱫᱤᱥᱚᱢ ᱫᱚᱨᱵᱟᱨ ᱵᱚᱱ ᱢᱮᱛᱟᱜ ᱠᱟᱱᱟ᱾ ᱵᱤᱪᱟᱹᱨ ᱨᱮᱫᱚ ᱜᱚᱲᱚ ᱠᱚ ᱛᱟᱦᱮᱱᱟ ᱯᱤᱲ ᱯᱟᱨᱜᱟᱱᱟ, ᱟᱹᱛᱩ ᱢᱟᱹᱡᱷᱤ, ᱦᱮᱡ ᱥᱮᱴᱮᱨ ᱵᱤᱪᱟᱹᱨᱟ ᱜᱚᱢᱠᱮ ᱠᱚ᱾ ᱞᱚ ᱵᱤᱨ ᱫᱚᱨᱵᱟᱨ ᱫᱚ ᱚᱠᱟ ᱵᱚᱱ ᱢᱮᱛᱟᱜ ᱠᱟᱱᱟ? ᱡᱟᱦᱟᱸ ᱫᱚᱨᱵᱟᱨ ᱥᱮᱸᱫᱽᱨᱟ ᱴᱟᱺᱰᱤ ᱨᱮᱠᱚ ᱫᱚᱨᱵᱟᱨᱟ, ᱚᱱᱟ ᱫᱚᱨᱵᱟᱨ ᱞᱚ ᱵᱤᱨ ᱫᱚᱨᱵᱟᱨ ᱵᱚᱱ ᱢᱮᱛᱟᱜ ᱠᱟᱱᱟ᱾ ᱚᱱᱟ ᱫᱚᱨᱵᱟᱨ ᱫᱚ ᱟᱹᱛᱩ ᱥᱟᱶᱛᱟ ᱨᱮᱭᱟᱜ ᱢᱩᱪᱟᱹᱫ ᱫᱚᱨᱵᱟᱨ ᱠᱟᱱᱟ᱾ ᱱᱚᱣᱟ ᱫᱚᱨᱵᱟᱨ ᱦᱤᱞᱳᱜ ᱫᱚ ᱫᱮᱥ ᱯᱟᱨᱜᱟᱱᱟ ᱠᱚ ᱥᱟᱶᱛᱮ ᱯᱩᱨᱩᱦᱩᱛ ᱦᱚᱲ ᱠᱚ ᱵᱤᱪᱟᱹᱨᱟ᱾ ᱟᱨ ᱵᱤᱪᱟᱹᱨ ᱨᱮ ᱵᱤᱪᱟᱹᱨᱟ ᱜᱚᱢᱠᱮ ᱫᱚ ᱩᱥᱩᱞ ᱯᱤᱸᱰᱟᱹ ᱨᱮᱠᱚ ᱫᱩᱲᱩᱵᱮᱭᱟ ᱟᱨ ᱵᱤᱪᱟᱹᱨ ᱨᱮᱫᱚ ᱜᱚᱲᱚ ᱠᱚ ᱛᱟᱦᱮᱱᱟ ᱫᱮᱥ ᱯᱟᱨᱜᱟᱱᱟ, ᱯᱤᱲ ᱯᱟᱨᱜᱟᱱᱟ, ᱜᱷᱟᱴ ᱯᱟᱨᱜᱟᱱᱟ᱾